ᱛᱤᱱᱟᱹᱜ ᱠᱷᱚᱱ ᱱᱟᱰᱮ ᱯᱷᱨᱚᱱᱴ ᱤᱭᱟᱹ ᱫᱩᱣᱟᱹᱨ ᱥᱟᱢᱱᱟ᱾ ᱴᱷᱤᱠ ᱜᱮᱭᱟ, ᱞᱤᱝᱜᱚᱨᱟᱡᱽ ᱢᱚᱱᱫᱤᱨ ᱤᱧ ᱵᱚᱞᱚ ᱞᱟᱹᱜᱤᱫ, ᱡᱚᱛᱟᱧ ᱵᱟᱹᱜᱤᱭᱟᱜ ᱠᱟᱱᱟ᱾ ᱦᱟᱱᱮ ᱤᱧ ᱠᱷᱚᱱ ᱦᱩᱰᱤᱧ ᱩᱱᱤ ᱵᱚᱭᱦᱟ ᱢᱮᱱᱟᱭᱟ, ᱱᱩᱭ ᱢᱳᱵᱟᱭᱤᱞᱤᱧ ᱵᱟᱹᱜᱤᱭᱟ᱾ ᱚᱰᱚᱠ ᱵᱚᱞᱚᱱ ᱠᱟᱱᱟ ᱠᱚ᱾ ᱤᱧ ᱫᱩᱧ ᱵᱚᱞᱚᱱ ᱠᱟᱱᱟ, ᱱᱚᱣᱟ ᱢᱳᱵᱟᱭᱤᱞ ᱠᱚ ᱡᱚᱛᱟ ᱠᱚᱧ ᱵᱟᱹᱜᱤ ᱦᱚᱴᱚ ᱟᱭᱟ ᱱᱩᱭ᱾ ᱟᱨ ᱤᱧ ᱫᱚ ᱵᱷᱤᱛᱨᱤᱧ ᱧᱮᱞ ᱟᱹᱜᱩᱭᱟ᱾ ᱵᱚᱸᱜᱟ ᱠᱚᱫᱚ ᱤᱧ ᱢᱟ ᱵᱟᱹᱧ ᱵᱚᱸᱜᱟᱭᱟ ᱢᱚᱱᱫᱤᱨ ᱠᱚᱨᱮ ᱢᱟ, ᱠᱷᱟᱹᱞᱤ ᱧᱮᱞ ᱚᱰᱚᱠ ᱜᱮ᱾ ᱪᱮᱫ ᱞᱮᱠᱟᱱ ᱪᱟᱹᱞᱤ ᱪᱚᱞᱚᱱ ᱢᱮᱱᱟᱜᱼᱟ, ᱚᱠᱟ ᱞᱮᱠᱟ ᱠᱚ ᱵᱚᱸᱜᱟ ᱵᱩᱨᱩᱭᱮᱫᱼᱟ᱾ ᱛᱤᱱᱟᱹᱜ ᱠᱷᱚᱱ ᱱᱟᱰᱮ ᱯᱷᱨᱚᱱᱴ ᱤᱭᱟᱹ ᱫᱩᱣᱟᱹᱨ ᱥᱟᱢᱱᱟ᱾ ᱴᱷᱤᱠ ᱜᱮᱭᱟ, ᱞᱤᱝᱜᱚᱨᱟᱡᱽ ᱢᱚᱱᱫᱤᱨ ᱤᱧ ᱵᱚᱞᱚ ᱞᱟᱹᱜᱤᱫ, ᱡᱚᱛᱟᱧ ᱵᱟᱹᱜᱤᱭᱟᱜ ᱠᱟᱱᱟ᱾ ᱦᱟᱱᱮ ᱤᱧ ᱠᱷᱚᱱ ᱦᱩᱰᱤᱧ ᱩᱱᱤ ᱵᱚᱭᱦᱟ ᱢᱮᱱᱟᱭᱟ, ᱱᱩᱭ ᱢᱳᱵᱟᱭᱤᱞᱤᱧ ᱵᱟᱹᱜᱤᱭᱟ᱾ ᱚᱰᱚᱠ ᱵᱚᱞᱚᱱ ᱠᱟᱱᱟ᱾